ᱞᱮᱱ ᱢᱮ ᱠᱟᱹᱴᱤᱡ᱾ ᱪᱮᱫ? ᱡᱮ ᱟᱢ ᱡᱮ ᱮᱱᱟᱝ ᱮᱢ ᱢᱮᱛᱟᱫᱤᱧ ᱫᱚ ᱡᱮ ᱥᱟᱦᱟᱱ ᱞᱟᱝ ᱟᱹᱜᱩᱭᱟ᱾ ᱦᱳᱭ, ᱥᱟᱦᱟᱱ ᱟᱹᱜᱩ ᱩᱱᱟᱹᱜ ᱥᱟᱺᱜᱤᱧ ᱞᱟᱝ ᱦᱮᱡ ᱮᱱᱟ, ᱥᱟᱦᱟᱱ ᱫᱚ ᱩᱠᱩᱨᱤᱡ? ᱟᱨ ᱚᱱᱮ ᱚᱸᱰᱮ, ᱚᱱᱮ ᱥᱮᱴᱮᱨ ᱤᱫᱤᱜ ᱠᱟᱱᱟ ᱦᱟᱸᱜ᱾ ᱢᱟᱲᱟᱝ ᱨᱮ? ᱦᱚᱸ, ᱚᱱᱟ ᱢᱟᱲᱟᱝ ᱨᱮ᱾ ᱚᱸᱰᱮᱢ ᱫᱚᱦᱚ ᱦᱚᱴᱚ ᱠᱟᱜᱼᱟ? ᱦᱳᱭ᱾ ᱟᱢ ᱢᱟ ᱵᱤᱨ ᱮᱢ ᱪᱟᱞᱟᱣ ᱞᱮᱱᱟ ᱮᱱᱟᱝ, ᱢᱤᱫ ᱫᱷᱟᱣ ᱨᱮ ᱵᱟᱢ ᱫᱤᱯᱤᱞ ᱤᱫᱤ ᱞᱮᱜᱼᱟ᱾ ᱟᱫᱚ ᱩᱱᱟᱹᱜ ᱰᱷᱮᱨ ᱮᱱᱟ ᱥᱮ ᱵᱟᱹᱧ ᱫᱤᱯᱤᱞ ᱫᱟᱲᱮᱭᱟᱜᱼᱟ᱾ ᱦᱟᱢᱟᱞ ᱮᱱᱟ ᱵᱟ? ᱦᱳᱭ᱾ ᱟᱨ ᱚᱱᱟ ᱠᱷᱟᱹᱛᱤᱨ ᱤᱧᱮᱢ ᱦᱚᱦᱚ ᱟᱹᱜᱩ ᱠᱤᱫᱤᱧᱟ᱾ ᱟᱫᱚ ᱫᱮᱞᱟ, ᱫᱮᱞᱟ, ᱜᱚᱜ ᱤᱫᱤ ᱢᱮ᱾ ᱪᱚᱞᱚ, ᱪᱚᱞᱚ, ᱡᱟᱹᱥᱛᱤ ᱥᱟᱺᱜᱤᱧ ᱠᱷᱟᱱ ᱫᱚ ᱵᱟᱹᱧ ᱥᱮᱱᱚᱜᱼᱟ᱾ ᱮ ᱜᱚ᱾ ᱦᱮᱸ? ᱩᱱᱤ ᱫᱚ ᱚᱠᱚᱭ ᱠᱩᱲᱤ ᱜᱤᱫᱽᱨᱟᱹ ᱵᱷᱟᱞᱟ? ᱫᱤᱱ ᱜᱮ ᱱᱚᱣᱟ ᱦᱚᱨ ᱛᱮ ᱥᱮᱱᱚᱜ ᱦᱤᱡᱩᱜ ᱤᱧ ᱧᱮᱞᱮᱭᱟ᱾ ᱫᱤᱱ ᱜᱮ? ᱦᱚᱸ, ᱫᱤᱱ ᱜᱮ᱾ ᱫᱤᱱᱟᱹᱢ ᱦᱤᱞᱳᱜ ᱜᱮᱢ ᱧᱟᱢᱮᱭᱟ? ᱦᱳᱭ ᱯᱟᱨᱟ, ᱫᱤᱱ ᱜᱮ ᱱᱚᱜᱼᱚᱭ ᱵᱤᱨ ᱤᱧ ᱪᱟᱞᱟᱜ ᱠᱟᱱᱟ ᱥᱮ ᱥᱟᱦᱟᱱ ᱟᱹᱜᱩ᱾ ᱦᱳᱭ, ᱦᱳᱭ᱾ ᱫᱤᱱ ᱜᱮ ᱱᱚᱝᱠᱟ ᱛᱮ ᱪᱟᱞᱟᱜ ᱤᱧ ᱱᱤᱛ ᱵᱮᱲᱟ ᱵᱟ? ᱦᱳᱭ᱾ ᱚᱠᱟᱛᱮ ᱪᱟᱞᱟᱜᱼᱟᱭ ᱱᱮᱛᱟᱨ ᱟᱡ ᱤᱧ ᱫᱚ ᱛᱮᱦᱮᱧ ᱩᱛᱟᱹᱨᱤᱧ ᱧᱮᱞ, ᱮᱠᱞᱟ ᱜᱮ ᱥᱮ? ᱮᱠᱞᱟ ᱜᱮ ᱪᱟᱞᱟᱜᱼᱟᱭ᱾ ᱯᱩᱨᱟᱹ ᱮᱠᱞᱟ ᱜᱮ? ᱦᱚᱸ, ᱯᱩᱨᱟᱹ ᱮᱠᱞᱟ ᱜᱮ᱾ ᱱᱚᱝᱠᱟ ᱜᱮ ᱛᱟᱲᱟᱢ ᱠᱟᱜᱼᱟᱭ ᱫᱤᱱ ᱜᱮ᱾ ᱮᱠᱞᱟ ᱜᱮ ᱯᱩᱨᱟᱹ? ᱦᱳᱭ ᱯᱟᱨᱟ᱾ ᱚ ᱦᱚᱸ, ᱚᱠᱟᱛᱮ ᱪᱚᱝ ᱮ ᱪᱟᱞᱟᱜ? ᱦᱳᱭ᱾ ᱪᱚᱞᱚ᱾ ᱫᱮᱞᱟ᱾ ᱪᱚᱞᱚ᱾ ᱮ ᱵᱤᱴᱤ, ᱮ ᱵᱤᱴᱤ᱾ ᱮ ᱯᱮᱲᱟ ᱵᱩᱰᱷᱤ᱾ ᱪᱮᱫ ᱞᱮᱠᱟ ᱵᱤᱱ ᱦᱚᱦᱚᱧ ᱠᱟᱱᱟ? ᱢᱤᱫ ᱫᱷᱟᱣ ᱮ ᱵᱤᱴᱤ, ᱮ ᱯᱮᱲᱟ ᱮ ᱯᱮᱲᱟ ᱵᱩᱰᱷᱤ, ᱮ ᱯᱮᱲᱟ ᱢᱟᱹᱭ, ᱦᱮᱸ? ᱮ ᱯᱮᱲᱟ ᱵᱤᱴᱤ᱾ ᱟᱹᱰᱤ ᱨᱚᱠᱚᱢ ᱦᱚᱦᱚ ᱫᱚ ᱜᱟᱱᱚᱜ ᱜᱮᱭᱟ᱾ ᱢᱟᱱᱮ ᱱᱟᱣᱟ ᱯᱮᱲᱟ ᱥᱟᱞᱟᱜ ᱥᱟᱹᱜᱟᱹᱭ ᱡᱚᱲᱟᱣ ᱵᱟᱠᱷᱨᱟ ᱟᱹᱰᱤ ᱨᱚᱠᱚᱢ ᱦᱚᱦᱚ ᱜᱟᱱᱚᱜ ᱜᱮᱭᱟ᱾ ᱥᱟᱹᱨᱤ? ᱦᱳᱭ᱾ ᱠᱟᱛᱷᱟ ᱫᱚ ᱦᱩᱭᱩᱜ ᱠᱟᱱᱟ ᱱᱚᱣᱟ ᱦᱚᱨ ᱛᱮ, ᱱᱚᱜᱼᱚᱭ ᱱᱚᱣᱟ ᱦᱚᱨ ᱛᱮ᱾ ᱦᱮᱸ? ᱱᱚᱣᱟ ᱫᱚ ᱫᱩᱞᱟᱹᱲ ᱦᱚᱨ ᱠᱚ ᱢᱮᱛᱟᱜ ᱠᱟᱱᱟ᱾ ᱫᱩᱞᱟᱹᱲ ᱦᱚᱨ? ᱦᱳᱭ᱾ ᱢᱮᱱᱫᱚ ᱫᱩᱞᱟᱹᱲᱤᱭᱟᱹ ᱠᱚ ᱱᱚᱝᱠᱟ ᱛᱮᱫᱚ ᱠᱚ ᱪᱟᱞᱟᱜ ᱦᱤᱡᱩᱜᱼᱟ᱾ ᱦᱚᱸ᱾ ᱟᱢ ᱡᱟᱦᱟᱸ ᱞᱮᱠᱟᱢ ᱥᱮᱱᱚᱜ ᱠᱟᱱᱟ, ᱤᱧ ᱡᱟᱦᱟᱸ ᱞᱮᱠᱟᱧ ᱦᱚᱨᱦᱚ ᱠᱟᱜ ᱢᱮᱭᱟ᱾ ᱢᱮᱱᱫᱚ ᱠᱟᱛᱷᱟᱴᱟᱜ ᱦᱩᱭᱩᱜ ᱠᱟᱱᱟ ᱱᱚᱜᱼᱚᱭ ᱡᱮ ᱢᱤᱫᱴᱟᱝ ᱠᱚᱲᱟ ᱟᱨ ᱠᱩᱲᱤ ᱡᱚᱠᱷᱚᱱ ᱦᱟᱸᱜ ᱠᱤᱱ ᱧᱮᱯᱮᱞ ᱠᱟᱱᱟ, ᱟᱹᱠᱤᱱ ᱵᱷᱤᱛᱨᱤ ᱨᱮ ᱢᱤᱫᱴᱟᱝ ᱥᱟᱹᱜᱟᱹᱭ ᱛᱚᱯᱚᱞᱚᱜ ᱠᱟᱱᱟ, ᱦᱮᱸ᱾ ᱦᱳᱭ᱾ ᱚᱱᱟ ᱥᱟᱹᱜᱟᱹᱭ ᱫᱚ ᱟᱹᱰᱤ ᱵᱷᱟᱹᱜᱤ ᱥᱟᱹᱜᱟᱹᱭ ᱠᱚ ᱢᱮᱛᱟᱜ ᱠᱟᱱᱟ, ᱫᱩᱞᱟᱹᱲ ᱥᱟᱹᱜᱟᱹᱭ᱾ ᱫᱩᱞᱟᱹᱲ ᱥᱟᱹᱜᱟᱹᱭ᱾ ᱢᱮᱱᱠᱷᱟᱱ ᱤᱧ ᱢᱟ ᱚᱱᱠᱟ ᱢᱟ ᱵᱟᱹᱧ ᱵᱩᱡᱷᱟᱹᱣᱮᱫᱼᱟ᱾ ᱚᱱᱠᱟ ᱵᱟᱝ ᱵᱩᱡᱷᱟᱹᱜ ᱠᱟᱱᱟ? ᱵᱟᱝ ᱛᱚ᱾ ᱦᱳᱭ, ᱚᱱᱟ ᱫᱚ ᱵᱩᱡᱷᱟᱹᱜᱼᱟ ᱵᱟᱹᱭ ᱵᱟᱹᱭ ᱛᱮ᱾ ᱠᱟᱛᱷᱟ ᱫᱚ ᱦᱩᱭᱩᱜ ᱠᱟᱱᱟ, ᱵᱟᱠᱷᱟᱡ ᱵᱤᱱ ᱢᱚᱱᱮᱭᱟ ᱤᱧ ᱫᱚ ᱦᱟᱸᱜ ᱤᱧ ᱯᱟᱜᱽᱞᱟ ᱜᱮᱭᱟ, ᱵᱟᱹᱧ ᱯᱟᱜᱽᱞᱟ᱾ ᱠᱟᱛᱷᱟ ᱫᱚ ᱦᱩᱭᱩᱜ ᱠᱟᱱᱟ, ᱱᱚᱣᱟ ᱦᱚᱨ ᱛᱮ ᱫᱤᱱᱟᱹᱢ ᱦᱤᱞᱳᱜ ᱤᱧ ᱧᱮᱞ ᱵᱤᱱᱟ, ᱠᱷᱟᱹᱞᱤ ᱵᱤᱱ ᱥᱮᱱᱚᱜᱼᱟ, ᱠᱷᱟᱹᱞᱤ ᱵᱤᱱ ᱨᱩᱣᱟᱹᱲᱟ, ᱠᱷᱟᱹᱞᱤ ᱵᱤᱱ ᱥᱮᱱᱚᱜᱼᱟ, ᱠᱷᱟᱹᱞᱤ ᱵᱤᱱ ᱨᱩᱣᱟᱹᱲᱟ᱾ ᱦᱮᱸ? ᱟᱫᱚ ᱧᱩᱛᱩᱢ ᱪᱮᱫ, ᱟᱹᱛᱩ ᱚᱠᱟᱨᱮ, ᱪᱮᱫ ᱠᱷᱟᱹᱛᱤᱨ, ᱪᱮᱫᱟᱜ ᱵᱤᱱ ᱥᱮᱱᱚᱜ ᱠᱟᱱᱟ, ᱚᱱᱟ ᱵᱤᱱ ᱞᱟᱹᱭ ᱞᱮᱠᱷᱟᱱ ᱫᱚ ᱟᱹᱰᱤ ᱱᱟᱯᱟᱭ᱾ ᱪᱮᱫᱟᱜ ᱞᱤᱧ ᱞᱟᱹᱭᱟ? ᱤᱧ ᱢᱟ ᱟᱹᱵᱤᱱ ᱵᱟᱹᱧ ᱪᱤᱱᱦᱟᱹᱣ ᱟᱠᱟᱫ ᱵᱤᱱᱟ, ᱵᱟᱝᱟ ᱪᱮᱫᱟᱜ ᱤᱧ ᱞᱟᱹᱭᱟ ᱚᱱᱟ ᱠᱟᱛᱷᱟ? ᱠᱤᱨᱤᱧ ᱟᱹᱵᱤᱱ? ᱪᱮᱫ? ᱠᱤᱨᱤᱧ ᱟᱹᱵᱤᱱ? ᱪᱮᱫ ᱮᱢ ᱠᱤᱨᱤᱧᱟ? ᱥᱟᱝᱠᱷᱟ ᱪᱩᱲᱤ᱾ ᱥᱟᱝᱠᱷᱟ ᱪᱩᱲᱤ? ᱵᱟᱝᱟ, ᱞᱟᱹᱰᱩ᱾ ᱞᱟᱹᱰᱩ᱾ ᱪᱮᱫ ᱦᱚᱸ ᱫᱚᱨᱠᱟᱨ ᱵᱟᱝᱟ᱾ ᱫᱚᱨᱠᱟᱨ? ᱟᱨ ᱟᱸᱡᱚᱢ ᱢᱮ, ᱦᱮᱸ᱾ ᱦᱮᱸ᱾ ᱤᱧᱟᱹᱜ ᱧᱩᱛᱩᱢ ᱫᱚ ᱵᱟᱦᱟ ᱢᱟᱹᱭ᱾ ᱦᱮᱸ᱾ ᱟᱞᱮ ᱴᱚᱞᱟ ᱫᱚ ᱚᱱᱮ ᱚᱱᱛᱮ ᱢᱤᱫ ᱠᱟᱹᱡᱩ ᱵᱟᱜᱟᱱᱮᱢ ᱧᱮᱞ ᱟᱠᱟᱫᱼᱟ? ᱚᱱᱟ ᱠᱟᱹᱡᱩ ᱵᱟᱜᱟᱱ ᱚᱱᱛᱮ ᱛᱟᱞᱮ ᱚᱲᱟᱜ᱾ ᱟᱪᱪᱷᱟ᱾ ᱟᱨ ᱤᱧ ᱫᱚ ᱚᱱᱛᱮ ᱫᱚ ᱜᱟᱛᱮ ᱛᱟᱠᱚ ᱚᱲᱟᱜ ᱤᱧ ᱪᱟᱞᱟᱜ ᱠᱟᱱᱟ᱾ ᱟᱪᱪᱷᱟ᱾ ᱫᱤᱱ ᱦᱤᱞᱳᱜ ᱜᱮ᱾ ᱦᱮᱸ᱾ ᱟᱪᱪᱷᱟ, ᱴᱷᱤᱠ ᱜᱮᱭᱟ ᱛᱚᱵᱮ, ᱢᱟ ᱤᱧ ᱫᱚᱧ ᱪᱟᱞᱟᱜ ᱠᱟᱱᱟ᱾ ᱦᱟᱯᱮ, ᱦᱟᱯᱮ, ᱟᱫᱚᱢ ᱩᱴᱷᱟᱹᱣ ᱩᱛᱟᱹᱨᱚᱜᱼᱟ ᱵᱟ? ᱦᱳᱭ, ᱤᱧ ᱫᱚᱧ ᱪᱟᱞᱟᱜ ᱠᱟᱱᱟ, ᱦᱟᱯᱮ᱾ ᱩᱴᱷᱟᱹᱣ ᱩᱛᱟᱹᱨ ᱮᱱᱟᱭᱟ, ᱵᱟᱭ ᱟᱸᱡᱚᱢ ᱞᱮᱫ ᱫᱚ᱾ ᱠᱟᱹᱴᱤᱡ ᱤᱧ ᱨᱚᱯᱚᱲ ᱠᱚᱜᱼᱟ ᱦᱩᱱᱟᱹᱝ᱾ ᱜᱟᱯᱟ ᱦᱚᱧ ᱛᱟᱬᱟ ᱟᱭᱟ, ᱦᱟᱯᱮ᱾ ᱜᱟᱯᱟᱭ ᱚᱠᱟ ᱥᱮᱫᱚᱜ ᱮ, ᱜᱟᱯᱟ ᱫᱚ ᱡᱷᱚᱛᱚ ᱠᱟᱛᱷᱟᱧ ᱞᱟᱹᱭᱟᱭᱟ᱾ ᱜᱟᱯᱟᱧ ᱛᱟᱬᱟ ᱟᱭᱟ᱾ ᱵᱟᱦᱟ ᱢᱟᱹᱭ, ᱢᱟᱥᱮ ᱟᱬᱜᱚᱱ ᱢᱮ᱾ ᱵᱟᱦᱟ ᱰᱟᱨᱞᱤᱝ, ᱮᱠᱪᱩᱭᱮᱞᱤ ᱠᱟᱛᱷᱟ ᱫᱚ ᱦᱩᱭᱩᱜ ᱠᱟᱱᱟ, ᱪᱮᱫ ᱠᱟᱛᱷᱟ? ᱤᱧ ᱠᱟᱹᱴᱤᱡ ᱤᱧ ᱦᱮᱡ ᱧᱚᱜᱚᱜ ᱠᱟᱱ ᱛᱟᱞᱟᱝᱟ, ᱵᱩᱡᱷᱟᱹᱣ᱾ ᱟᱢ ᱠᱷᱟᱹᱞᱤ ᱱᱚᱰᱮ ᱜᱟᱹᱰᱤ ᱴᱷᱮᱱ ᱛᱟᱦᱮᱸ ᱦᱟᱛᱟᱲ ᱢᱮ, ᱱᱚᱣᱟ ᱠᱚ ᱛᱟᱞᱟᱝ ᱥᱟᱵ ᱦᱟᱛᱟᱲ ᱠᱟᱜ ᱢᱮ, ᱵᱩᱡᱷᱟᱹᱣ ᱥᱮ᱾ ᱦᱳᱭ ᱛᱚᱵᱮ ᱫᱩ᱾ ᱠᱷᱟᱹᱞᱤᱧ ᱪᱟᱞᱟᱜ ᱤᱧ ᱦᱤᱡᱩᱜ ᱠᱟᱹᱱᱟᱹᱧ, ᱵᱩᱡᱷᱟᱹᱣ᱾ ᱦᱮᱸ, ᱠᱷᱟᱹᱞᱤ ᱢᱤᱫ ᱰᱚᱸᱰᱮᱠ ᱮᱢ ᱛᱟᱦᱮᱱᱟ, ᱦᱮᱸ? ᱦᱳᱭ, ᱦᱳᱭ, ᱫᱩ, ᱫᱩ᱾ ᱴᱷᱤᱠ ᱜᱮᱭᱟ᱾ ᱵᱟᱦᱟ ᱢᱟᱹᱭ᱾ ᱯᱮᱲᱟ ᱵᱟᱦᱟ ᱢᱟᱹᱭ᱾ ᱵᱟᱝᱟ, ᱯᱮᱲᱟ ᱵᱩᱰᱷᱤ ᱵᱟᱦᱟ ᱢᱟᱹᱭ᱾ ᱵᱟᱝ ᱜᱟᱱᱚᱜ ᱠᱟᱱᱟ, ᱯᱮᱲᱟ ᱵᱩᱰᱷᱤ, ᱵᱟᱦᱟ ᱵᱤᱴᱤ, ᱵᱟᱦᱟ, ᱵᱟᱦᱟ, ᱵᱟᱦᱟ᱾ ᱦᱳᱭ, ᱦᱳᱭ, ᱵᱟᱦᱟ᱾ ᱵᱟᱦᱟ ᱜᱮ ᱫᱷᱚᱨᱚ᱾ ᱦᱳᱭ, ᱦᱳᱭ, ᱵᱟᱦᱟ᱾ ᱵᱟᱦᱟ, ᱦᱮᱸ? ᱦᱮᱸ, ᱵᱟᱦᱟ᱾ ᱟᱫᱚ ᱵᱟᱦᱟ, ᱟᱫᱚ ᱱᱚᱰᱮᱢ ᱛᱤᱸᱜᱩᱭᱮᱱ ᱫᱚ? ᱦᱳᱭ, ᱱᱚᱰᱮᱧ ᱯᱷᱩᱴᱟᱹᱣ ᱟᱠᱟᱱᱟ᱾ ᱚ ᱦᱚ, ᱯᱷᱩᱴᱟᱹᱣ ᱟᱠᱟᱱᱟᱢ ᱡᱮᱜᱮᱫ ᱡᱮᱜᱮᱫ᱾ ᱦᱳᱭ, ᱤᱧ ᱫᱚ ᱚᱱᱟ ᱵᱟᱦᱟ ᱟᱢᱟᱜ ᱚᱱᱟ ᱥᱚᱸᱫᱷᱟᱲ ᱵᱟᱥᱱᱟ ᱥᱚ ᱛᱮ ᱤᱧ ᱢᱟ ᱢᱚᱦᱠᱟᱣᱮᱱ ᱛᱤᱧ ᱱᱚᱰᱮᱧ ᱯᱤᱰᱜᱟᱹᱣ ᱥᱮᱴᱮᱨ ᱟᱠᱟᱱᱟ᱾ ᱟᱪᱪᱷᱟ, ᱢᱤᱫᱴᱤᱡ ᱠᱟᱛᱷᱟ ᱞᱟᱹᱭ ᱢᱮᱥᱮ, ᱟᱢ ᱫᱚ ᱱᱚᱛᱮ ᱨᱮᱜᱮ ᱫᱤᱱᱮᱢ ᱚᱵᱚᱨ ᱠᱚᱜᱼᱟ ᱥᱮ ᱪᱮᱫ? ᱚᱱᱠᱟ ᱵᱚᱨᱥᱟ ᱠᱚᱢ ᱡᱩᱛ ᱟᱠᱟᱱᱟ ᱱᱚᱛᱮ ᱨᱮᱜᱮ? ᱱᱚᱛᱮ ᱨᱮ? ᱦᱮᱸ? ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱠᱟᱛᱷᱟ ᱫᱚ ᱦᱩᱭᱩᱜ ᱠᱟᱱᱟ, ᱱᱚᱛᱮ ᱨᱮᱫᱚ ᱚᱵᱚᱨ ᱫᱚ ᱵᱟᱝᱟ᱾ ᱟᱫᱚ? ᱤᱧ ᱫᱚ ᱤᱧᱟᱹᱜ ᱠᱟᱹᱢᱤ ᱨᱮᱜᱮᱧ ᱦᱤᱡᱩᱜ ᱠᱟᱱᱟ᱾ ᱪᱮᱫ ᱠᱟᱹᱢᱤ? ᱪᱮᱫ ᱠᱟᱹᱢᱤ ᱵᱟ? ᱦᱮᱸ? ᱱᱚᱜᱼᱚ ᱱᱚᱣᱟ ᱠᱟᱹᱢᱤᱴᱟ, ᱱᱚᱜᱼᱚᱭ ᱡᱮ ᱱᱚᱜᱼᱚ ᱱᱟ ᱡᱮ ᱛᱟᱲᱟᱜ ᱠᱟᱹᱢᱤᱴᱟ᱾ ᱛᱟᱲᱟᱜ ᱠᱟᱹᱢᱤᱴᱟ, ᱱᱚᱜᱼᱚᱭ ᱡᱮ ᱨᱚᱯᱚᱲ ᱠᱟᱹᱢᱤᱴᱟ᱾ ᱦᱳᱭ, ᱦᱳᱭ, ᱦᱳᱭ᱾ ᱵᱩᱡᱷᱟᱹᱣ ᱫᱟᱲᱮᱭᱟᱜ ᱠᱟᱱ ᱜᱤᱭᱟᱹᱧ᱾ ᱵᱩᱡᱷᱟᱹᱣ ᱫᱟᱲᱮᱭᱟᱜ ᱠᱟᱱᱟᱢ ᱥᱮ? ᱟᱪᱪᱷᱟ, ᱱᱚᱣᱟ ᱢᱚᱴᱚᱨ ᱥᱟᱭᱠᱮᱞ ᱫᱚ ᱚᱠᱚᱭᱟᱜ? ᱱᱚᱣᱟ ᱢᱚᱴᱚᱨ ᱥᱟᱭᱠᱮᱞ? ᱤᱧᱟᱹᱜ ᱜᱮ᱾ ᱟᱢᱟᱜ ᱜᱮ? ᱦᱳᱭ᱾ ᱟᱢ ᱜᱮ ᱪᱟᱹᱞᱩ ᱠᱟᱛᱮᱢ ᱦᱮᱡ ᱟᱠᱟᱱᱟ? ᱦᱮᱡ ᱟᱠᱟᱱᱟᱹᱧ᱾ ᱵᱟᱠᱷᱟᱡ ᱫᱤᱱ ᱦᱤᱞᱳᱜ ᱛᱟᱲᱟᱢ ᱛᱤᱧ ᱧᱮᱞ ᱢᱮᱭᱟ, ᱛᱮᱦᱮᱧ ᱢᱚᱴᱚᱨ ᱥᱟᱭᱠᱮᱞ ᱥᱩᱨ ᱨᱮᱢ ᱛᱤᱸᱜᱩ ᱟᱠᱟᱱᱟ, ᱦᱟᱦᱟᱲᱟ ᱜᱤᱧ ᱵᱩᱡᱷᱟᱹᱣ ᱠᱮᱜᱼᱟ᱾ ᱦᱟᱦᱟᱲᱟ ᱜᱮ? ᱢᱤᱫᱴᱮᱱ ᱠᱟᱛᱷᱟᱧ ᱢᱮᱱᱟ᱾ ᱪᱮᱫ ᱠᱟᱛᱷᱟ? ᱢᱤᱫᱴᱟᱝ ᱠᱟᱛᱷᱟ, ᱦᱮᱸ? ᱦᱳᱭ ᱛᱚ, ᱞᱟᱹᱭ ᱢᱮ᱾ ᱞᱟᱹᱭ ᱩᱛᱟᱹᱨᱟᱹᱧ᱾ ᱞᱟᱹᱭ ᱢᱮ᱾ ᱩᱞ ᱵᱤᱞᱤ ᱦᱚᱲᱢᱚ ᱛᱟᱢ, ᱮᱫᱮᱞ ᱵᱟᱦᱟ ᱨᱩᱯ ᱛᱟᱢ, ᱵᱟᱦᱟ ᱢᱟᱹᱭ ᱵᱟᱦᱟ ᱛᱮᱜᱮᱢ ᱜᱟᱞᱟᱝ ᱟᱠᱟᱫ, ᱯᱟᱞᱮ ᱩᱵ ᱫᱚ ᱵᱟᱹᱱᱩᱜ ᱛᱟᱢ᱾ ᱪᱮᱫ ᱮᱢ ᱞᱟᱹᱭ ᱠᱮᱜᱼᱟ? ᱦᱮᱸ? ᱪᱮᱫ ᱮᱢ ᱞᱟᱹᱭ ᱠᱮᱜᱼᱟ? ᱯᱟᱞᱮ ᱩᱵ ᱫᱚ ᱵᱟᱹᱱᱩᱜ ᱛᱟᱢ᱾ ᱪᱮᱫ ᱮᱢ ᱞᱟᱹᱭ ᱠᱮᱜᱼᱟ? ᱦᱮᱸ, ᱦᱮᱸ? ᱪᱮᱫ ᱮᱢ ᱞᱟᱹᱭ ᱠᱮᱜᱼᱟ? ᱪᱮᱫ ᱮᱢ ᱞᱟᱹᱭ ᱠᱮᱜᱼᱟ? ᱪᱮᱫ ᱮᱢ ᱢᱮᱛᱟᱫᱤᱧᱟ? ᱩᱵ ᱵᱟᱹᱱᱩᱜ ᱛᱟᱢ ᱢᱮᱛᱟᱫᱤᱧᱟ᱾ ᱱᱚᱣᱟ ᱫᱚ ᱪᱮᱫ ᱱᱚᱠᱞᱤ ᱩᱵ ᱤᱧ ᱞᱟᱜᱟᱣ ᱠᱟᱜᱼᱟ ᱥᱮ ᱪᱮᱫ? ᱱᱚᱛᱮ ᱠᱚᱭᱚᱜ ᱢᱮ, ᱠᱚᱭᱚᱜ ᱢᱮ, ᱱᱚᱣᱟ, ᱱᱚᱣᱟ, ᱱᱚᱣᱟ᱾ ᱱᱚᱣᱟ? ᱦᱳᱭ? ᱩᱵ ᱠᱟᱱ ᱜᱮᱭᱟ᱾ ᱟᱫᱚ? ᱩᱵ ᱠᱟᱱ, ᱟᱫᱚ ᱛᱚᱵᱮ? ᱟᱫᱚ ᱢᱤᱫᱴᱟᱝ ᱥᱟᱭᱨᱤᱧ ᱞᱟᱹᱭᱮᱫ ᱛᱟᱦᱮᱸᱫ᱾ ᱥᱟᱭᱨᱤᱢ ᱞᱟᱹᱭᱮᱫ ᱛᱟᱦᱮᱸᱫ᱾ ᱦᱮᱸ? ᱛᱚᱵᱮ ᱚᱱᱟ ᱩᱵ ᱛᱟᱦᱮᱱᱟᱜ ᱜᱮ ᱵᱟᱢ ᱢᱮᱱᱮᱫᱼᱟ ᱛᱚᱵᱮ? ᱩᱵ ᱢᱮᱱᱟᱜᱟᱜ ᱵᱟ? ᱦᱮᱸ? ᱟᱫᱚᱢ ᱨᱟᱹᱜᱤ ᱩᱛᱟᱹᱨ ᱮᱱᱟ ᱵᱟ? ᱟᱫᱚ ᱪᱮᱫ ᱵᱟᱝᱟ, ᱧᱮᱞᱟᱢ, ᱟᱢᱟᱜ ᱩᱵ ᱱᱤᱛᱚᱜ ᱡᱚᱛᱚᱧ ᱧᱩᱨ ᱪᱟᱵᱟᱭ ᱛᱟᱢᱟ, ᱪᱟᱴᱨᱟ ᱢᱮᱭᱟ᱾ ᱦᱟᱯᱮ, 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 ᱤᱧᱟᱜ ᱩᱵ ᱮᱢ ᱧᱩᱨ ᱠᱷᱟᱱ ᱟᱨᱦᱚᱸ ᱤᱧ ᱥᱮᱱ ᱯᱚᱨᱮ ᱚᱱᱠᱟ ᱜᱮᱢ ᱨᱚᱲᱟ ᱵᱟ? ᱟᱫᱚ ᱵᱟᱹᱧ ᱨᱚᱲᱟ᱾ ᱦᱮᱸ? ᱟᱫᱚ ᱵᱟᱹᱧ ᱨᱚᱲᱟ᱾ ᱯᱟᱞᱮ ᱤᱧᱟᱜ ᱩᱵ ᱵᱟᱹᱱᱩᱜ ᱛᱤᱧ ᱵᱟ? ᱦᱮᱸ? ᱦᱟᱯᱮ, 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 ᱟᱲᱟᱜ ᱤᱧ ᱢᱮᱥᱮ ᱠᱟᱹᱴᱤᱡ, ᱟᱲᱟᱜ ᱤᱧ ᱢᱮ᱾ ᱩᱵ ᱠᱚ ᱧᱩᱨ ᱪᱟᱵᱟᱭᱮᱱ ᱛᱤᱧᱟ ᱥᱮ ᱪᱮᱫ? ᱵᱟᱝᱟ ᱭᱟ, ᱢᱮᱱᱟᱜ ᱜᱮᱭᱟ᱾ ᱨᱟᱹᱜᱤ ᱜᱤᱧ ᱵᱩᱡᱷᱟᱹᱣᱟ, ᱟᱢᱟᱜ ᱩᱵ ᱱᱤᱛᱚᱜ ᱧᱩᱨ ᱪᱟᱵᱟᱭᱮᱱ ᱛᱤᱧᱟ᱾ ᱱᱟᱥᱮᱱᱟᱜ, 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 ᱱᱟᱥᱮᱱᱟᱜ᱾ ᱵᱟᱯᱟᱨᱮ, ᱵᱟᱯᱟᱨᱮ, ᱵᱟᱯᱟᱨᱮ᱾ ᱮ ᱵᱚᱭᱦᱟᱢ ᱵᱟᱧᱪᱟᱣ ᱠᱤᱫᱤᱧᱟ, ᱵᱟᱧᱪᱟᱣ ᱠᱤᱫᱤᱧᱟ᱾ ᱪᱤᱠᱟ ᱟᱠᱟᱱᱟ actually? ᱩᱵ ᱢᱮᱱᱟᱜ, ᱩᱵ ᱴᱟ ᱢᱮᱱᱟᱜ ᱛᱤᱧᱟ᱾ ᱦᱚᱸ, ᱢᱮᱱᱟᱜᱼᱟ, ᱱᱚᱣᱟ ᱫᱚ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱯᱩᱨᱟᱹ ᱨᱚᱦᱚᱭ ᱩᱵ ᱞᱮᱠᱟ ᱢᱮᱱᱟᱜᱼᱟ, ᱵᱩᱡᱷᱟᱹᱣ ᱥᱮ? ᱨᱚᱦᱚᱭ ᱥᱮ ᱚᱠᱟ ᱠᱚᱨᱮ, ᱛᱟᱞᱟ ᱠᱚᱨᱮ? ᱵᱟᱝᱟ, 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 ᱚᱠᱟ ᱨᱮᱦᱚᱸ ᱵᱟᱝ ᱯᱩᱴᱩᱨ ᱟᱠᱟᱱᱟ᱾ ᱞᱟᱹᱭ ᱯᱤᱪᱷᱤ ᱜᱮ ᱜᱚᱦᱚᱲᱤᱧ ᱠᱟᱱ ᱫᱚᱭ ᱩᱵ ᱨᱮ ᱢᱟᱥᱮ᱾ ᱞᱟᱹᱭ ᱯᱤᱪᱷᱤ ᱢᱟᱱᱮ, ᱦᱮᱸ? ᱢᱟᱱᱮ ᱪᱮᱫ ᱪᱤᱠᱟ ᱟᱠᱟᱱᱟ? Actually ᱵᱟᱦᱟ ᱪᱮᱫ ᱪᱤᱠᱟ ᱟᱠᱟᱱᱟ? ᱡᱤᱱᱤᱥ ᱪᱮᱫ ᱪᱤᱠᱟ ᱟᱠᱟᱱᱟ? ᱟᱢᱮᱢ ᱟᱸᱡᱚᱢᱟ? ᱦᱳᱭ᱾ ᱱᱩᱭ ᱱᱟᱦᱟᱜ ᱮ ᱢᱤᱛᱟᱹᱧ ᱠᱟᱱᱟ, "ᱩᱵ ᱛᱟᱢ ᱵᱟᱹᱪᱩᱜᱼᱟ, ᱚᱠᱟ ᱵᱟᱦᱟ ᱛᱮᱜᱮᱧ ᱜᱟᱞᱟᱝ ᱟᱠᱟᱜᱼᱟ?" ᱵᱟᱝᱟ, ᱚᱱᱠᱟ ᱫᱚ ᱵᱟᱝ᱾ ᱚᱱᱠᱟ ᱫᱚ ᱵᱟᱝ᱾ ᱚᱱᱠᱟ ᱫᱚ ᱵᱟᱝ᱾ ᱥᱟᱹᱨᱤ ᱠᱟᱛᱷᱟ᱾ Actually, ᱢᱟᱥᱮ ᱵᱮᱥ ᱴᱷᱤᱠ ᱞᱟᱹᱭᱟᱹᱧ ᱢᱮ᱾ ᱚᱱᱠᱟ ᱫᱚ ᱵᱟᱹᱧ ᱞᱟᱹᱭ, ᱤᱧᱤᱧ ᱞᱟᱹᱭ ᱠᱮᱜᱼᱟ, ᱦᱮᱸ? ᱦᱮᱸ᱾ ᱤᱧᱤᱧ ᱞᱟᱹᱭ ᱠᱮᱜᱼᱟ, ᱵᱮᱥ ᱠᱟᱛᱷᱟ ᱜᱤᱧ ᱞᱟᱹᱭ ᱠᱮᱜᱼᱟ᱾ ᱦᱳᱭ᱾ ᱩᱞ ᱵᱤᱞᱤ ᱦᱚᱲᱢᱚ ᱛᱟᱢ᱾ ᱤᱧᱟᱹᱜ? ᱦᱳᱭ, ᱩᱞ ᱵᱤᱞᱤ ᱦᱚᱲᱢᱚ ᱛᱟᱢ, ᱮᱫᱮᱞ ᱵᱟᱦᱟ ᱨᱩᱯ ᱛᱟᱢ᱾ ᱢᱟᱱᱮ ᱤᱧᱟᱹᱜ ᱥᱮ ᱟᱡᱟᱜ ᱮᱢ ᱞᱟᱹᱭᱮᱜᱼᱟ? ᱢᱟᱱᱮ ᱤᱧᱮᱢ ᱢᱤᱛᱟᱹᱧ ᱠᱟᱱᱟ ᱥᱮ ᱟᱡᱮᱢ ᱢᱮᱛᱟᱭ ᱠᱟᱱ ᱛᱟᱦᱮᱸᱫ? ᱭᱟ, ᱟᱢ ᱫᱚ ᱵᱟᱝᱟ, ᱟᱢ ᱫᱚ ᱦᱟᱹᱬᱩ ᱞᱮᱠᱟᱢ ᱧᱮᱞᱚᱜ ᱠᱟᱱᱟ᱾ ᱦᱮᱛᱮᱭᱟ, ᱤᱧ ᱫᱚ ᱪᱮᱫ ᱥᱟᱹᱨᱤ ᱛᱮᱜᱮ ᱦᱟᱹᱬᱩ ᱞᱮᱠᱟᱧ ᱧᱮᱞᱚᱜ ᱠᱟᱱᱟ? ᱭᱟ, ᱡᱩᱫᱤ ᱦᱟᱹᱬᱩ ᱞᱮᱠᱟᱧ ᱧᱮᱞᱚᱜ ᱠᱟᱱᱟ, ᱛᱚᱵᱮ ᱵᱟᱦᱟ ᱫᱚᱭ ᱯᱚᱴᱟᱣ ᱮᱱᱟ ᱪᱤᱠᱟᱹᱛᱮ? ᱩᱦᱩᱸ, ᱠᱟᱛᱷᱟᱴᱟ ᱜᱚᱰᱵᱚᱲ ᱜᱮᱭᱟ᱾ ᱮᱭ, ᱦᱮᱸ᱾ ᱡᱟᱦᱟᱱᱟᱜ ᱥᱟᱹᱨᱤ ᱥᱟᱹᱨᱤ ᱞᱟᱹᱭ ᱢᱮ, ᱟᱢ ᱥᱟᱹᱨᱤ᱾ ᱪᱮᱫ ᱢᱮᱱ ᱥᱟᱱᱟᱭᱮᱫ ᱢᱮᱭᱟ ᱢᱟᱱᱮ actually? ᱞᱟᱹᱭ ᱥᱟᱱᱟᱧ ᱠᱟᱱᱟ, ᱢᱟᱱᱮ ᱱᱩᱭ ᱦᱟᱸᱜ ᱤᱧ ᱢᱮᱛᱟᱭ ᱠᱟᱱᱟ, ᱦᱮᱸ᱾ ᱱᱩᱭᱮᱢ ᱢᱮᱛᱟᱭ ᱠᱟᱱᱟ? ᱦᱮᱸ, ᱦᱮᱸ᱾ ᱦᱚᱸ, ᱢᱟ, ᱪᱮᱫ ᱞᱮᱠᱟᱢ ᱢᱮᱛᱟᱭ ᱠᱟᱱᱟ? ᱩᱞ ᱵᱤᱞᱤ ᱦᱚᱲᱢᱚ ᱛᱟᱢ, ᱦᱮᱸ᱾ ᱮᱫᱮᱞ ᱵᱟᱦᱟ ᱨᱩᱯ ᱛᱟᱢ᱾ ᱦᱮᱸ᱾ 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 ᱵᱟᱦᱟ ᱢᱟᱹᱭ, ᱵᱟᱦᱟ ᱛᱮᱜᱮᱢ ᱜᱟᱞᱟᱝ ᱟᱠᱟᱫ, ᱦᱮᱸ᱾ ᱯᱟᱞᱮ ᱩᱵ ᱫᱚ ᱵᱟᱹᱱᱩᱜ ᱛᱟᱢ᱾ ᱧᱮᱞ ᱠᱮᱫᱮᱭᱟᱢ, ᱱᱚᱜᱼᱚ ᱱᱚᱣᱟ ᱠᱟᱛᱷᱟᱴᱟᱜ ᱮᱢ ᱢᱮᱱ ᱠᱮᱜᱼᱟ᱾ ᱦᱟᱯᱮ, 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 ᱢᱤᱫ ᱰᱚᱸᱰᱮᱠ᱾ ᱤᱧ ᱫᱚ ᱵᱷᱩᱞ ᱟᱨ ᱟᱸᱡᱚᱢ ᱢᱮ, ᱦᱮᱸ᱾ ᱚᱠᱟ ᱥᱮᱫ ᱮᱢ ᱪᱟᱞᱟᱜ ᱞᱟᱹᱜᱤᱫ ᱥᱮ ᱪᱮᱫ? ᱪᱟᱞᱟᱜ? ᱟᱫᱚ? ᱭᱟ, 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 ᱱᱚᱰᱮ ᱠᱚᱭᱚᱜ ᱢᱮᱥᱮ ᱛᱚ, ᱱᱚᱜᱼᱚᱭ, ᱱᱚᱜᱼᱚᱭ᱾ ᱛᱟ, ᱱᱚᱣᱟ ᱫᱚ ᱩᱵ ᱠᱟᱱᱟ ᱥᱮ ᱱᱚᱣᱟ ᱫᱚ ᱠᱤᱥᱤ ᱠᱟᱱᱟ? ᱦᱮᱸ, ᱵᱮᱥ ᱴᱷᱤᱠ, ᱵᱮᱥ ᱴᱷᱤᱠ ᱠᱚᱭᱚᱜ ᱢᱮ᱾ ᱧᱮᱞ ᱧᱟᱢ ᱠᱮᱫ, ᱧᱮᱞ ᱧᱟᱢ ᱠᱮᱫ, ᱟᱞᱚᱵᱤᱱ ᱚᱱᱠᱟᱧᱟ᱾ ᱤᱧ ᱫᱚ ᱢᱮᱫ ᱠᱚᱵᱤᱱ ᱯᱩᱴᱩᱡ ᱛᱤᱧᱟ ᱵᱟᱠᱷᱟᱡ᱾ ᱮᱠᱪᱩᱭᱮᱞᱤ ᱟᱢ ᱟᱸᱡᱚᱢ ᱢᱮ, ᱟᱨ ᱱᱤᱭᱟᱹ ᱠᱟᱛᱷᱟ ᱫᱚ ᱵᱟᱝᱟ, ᱫᱤᱱ ᱜᱮ ᱛᱟᱲᱟᱜ ᱠᱟᱹᱧᱟ ᱱᱚᱛᱮ᱾ ᱦᱮᱸ, ᱫᱤᱱ ᱜᱮ ᱛᱟᱲᱟᱜ ᱟᱢ ᱠᱟᱱᱟ? ᱦᱮᱸ ᱛᱤ, ᱟᱢ ᱱᱩᱭ ᱫᱚᱢ ᱵᱟᱲᱟᱭᱟ ᱥᱮ ᱵᱟᱝᱟ? ᱤᱧᱤᱧ ᱢᱟᱞ ᱠᱟᱱᱟ, ᱤᱧᱤᱧ ᱞᱚᱵᱷᱚᱨ ᱠᱟᱱᱟ, ᱤᱧᱤᱧ ᱫᱩᱞᱟᱹᱲᱤᱭᱟᱹ ᱠᱟᱱᱟ᱾ ᱟᱹᱞᱤᱧ ᱫᱚ, ᱟᱹᱞᱤᱧ ᱞᱤᱧ ᱫᱩᱞᱟᱹᱲ ᱟᱠᱟᱫᱼᱟ, ᱜᱟᱯᱟ ᱢᱮᱭᱟᱝ ᱠᱷᱟᱱ ᱜᱮᱞᱤᱧ ᱵᱟᱯᱞᱟᱜ ᱞᱟᱹᱜᱤᱫ᱾ ᱢᱮᱱᱠᱷᱟᱱ ᱟᱢ ᱢᱟᱢ ᱵᱟᱯᱞᱟ ᱟᱠᱟᱱᱟ ᱢᱮᱱᱛᱮᱧ ᱵᱟᱲᱟᱭᱟ᱾ ᱴᱷᱤᱠ ᱜᱮᱭᱟ, ᱴᱷᱤᱠ ᱜᱮᱭᱟ᱾ ᱦᱮᱸ? ᱵᱟᱯᱞᱟᱜ ᱵᱮᱱ, ᱡᱚᱡᱚᱢ ᱫᱚ ᱦᱟᱸᱜ ᱤᱧ ᱪᱟᱞᱟᱜᱼᱟ᱾ ᱡᱚᱡᱚᱢᱮᱢ ᱪᱟᱞᱟᱜᱼᱟ? ᱮᱸᱜᱟ ᱢᱟ, ᱛᱟᱲᱟᱜ ᱠᱟᱱᱟ, ᱦᱮᱸ? ᱵᱟ, ᱤᱱᱟᱹᱜᱮ ᱟᱲᱟᱜ ᱢᱮ, ᱱᱩᱭ ᱫᱚ ᱦᱚᱪᱚ ᱢᱮᱭᱟ ᱫᱤ᱾ ᱪᱚᱞᱚ, ᱟᱞᱟᱝ ᱫᱚᱞᱟᱝ ᱩᱴᱷᱟᱹᱣ ᱞᱮᱱ ᱜᱮ᱾ ᱦᱟᱱᱛᱮ ᱥᱟᱵ ᱢᱮ, ᱟᱹᱞᱤᱧᱟᱜ ᱦᱚᱨ ᱵᱷᱚᱨᱥᱟ ᱨᱮᱢ ᱛᱟᱦᱮᱱ ᱵᱟᱲᱟᱜᱼᱟ᱾ ᱪᱚᱞᱚ ᱵᱚᱱ᱾ ᱪᱚᱞᱚ᱾ ᱤᱧ ᱫᱚ ᱢᱤᱫ ᱜᱷᱟᱹᱲᱤᱡ ᱦᱚᱸ ᱵᱟᱝ ᱧᱮᱞ ᱥᱟᱱᱟᱧ ᱠᱟᱱᱟ᱾ ᱟᱸᱡᱚᱢ ᱵᱤᱱ ᱥᱮ᱾ ᱩᱞ ᱵᱤᱞᱤ ᱦᱚᱲᱢᱚ ᱛᱟᱢ, ᱮᱫᱮᱞ ᱵᱟᱦᱟ ᱨᱩᱯ ᱛᱟᱢ, ᱵᱟᱦᱟ ᱢᱟᱹᱭ ᱵᱟᱦᱟ ᱛᱮᱜᱮᱢ ᱜᱟᱞᱟᱝ ᱟᱠᱟᱫ, ᱯᱟᱞᱮ ᱩᱵ ᱫᱚ ᱵᱟᱹᱱᱩᱜ ᱛᱟᱢ᱾ ᱵᱟᱝᱟ, ᱟᱨᱦᱚᱸ ᱨᱩᱣᱟᱹᱲ ᱦᱮᱡ ᱠᱟᱛᱮᱫ ᱠᱚ ᱫᱟᱞᱤᱧᱟ᱾ ᱮ ᱜᱚᱲᱚᱢ, ᱜᱚᱲᱚᱢ, ᱪᱮᱫ ᱚᱱᱠᱟ ᱫᱚᱢ ᱨᱟᱨᱟᱜ ᱠᱟᱱᱟ ᱢᱟᱥᱮ? ᱵᱟᱝᱟ, ᱵᱟᱝᱟ, ᱪᱮᱫ ᱚᱱᱠᱟ ᱫᱚᱢ ᱨᱟᱨᱟᱜ ᱠᱟᱱᱟ, ᱞᱟᱹᱭᱟᱹᱧ ᱢᱮᱥᱮ᱾ ᱠᱟᱛᱷᱟᱧ ᱞᱟᱹᱭᱟ ᱵᱟ? ᱦᱳᱭ, ᱞᱟᱹᱭᱟᱹᱧ ᱢᱮ᱾ ᱟᱞᱮ ᱤᱧ ᱵᱟᱵᱟ ᱥᱚᱨᱚᱜ ᱛᱮ ᱵᱟᱹᱜᱤ ᱦᱚᱴᱚᱣᱟᱫ ᱞᱮᱭᱟ, ᱚᱱᱟ ᱫᱩᱠ ᱜᱮ ᱵᱟᱹᱧ ᱦᱤᱲᱤᱧ ᱫᱟᱲᱮᱭᱟᱜ ᱠᱟᱱᱟ᱾ ᱚᱦᱚ, ᱟᱢ ᱵᱟᱵᱟ ᱥᱚᱨᱚᱜᱽ ᱯᱩᱨᱤ ᱛᱮ ᱵᱟᱹᱜᱤ ᱦᱚᱴᱚᱣᱟᱫ ᱢᱮᱭᱟ, ᱚᱱᱟ ᱜᱮᱢ ᱫᱩᱠᱩᱜ ᱠᱟᱱᱟ ᱵᱟᱝ? ᱦᱳᱭ᱾ ᱭᱟ, ᱚᱱᱟ ᱢᱟ ᱴᱷᱤᱠ ᱜᱮᱭᱟ ᱫᱚ᱾ ᱟᱨ ᱟᱯᱮ ᱨᱮᱱ ᱩᱱᱠᱩ ᱟᱢ ᱫᱟᱫᱟ ᱠᱚ, ᱟᱢ ᱫᱟᱹᱭ ᱠᱚ, ᱟᱯᱮ ᱢᱟᱹᱭ ᱠᱚ, ᱟᱯᱮ ᱵᱟᱹᱵᱩ ᱠᱚ, ᱩᱱᱠᱩ ᱠᱚᱢᱟ ᱛᱚ ᱵᱟᱠᱚ ᱨᱟᱨᱟᱜ ᱠᱟᱱᱟ᱾ ᱟᱢ ᱮᱠᱞᱟ ᱜᱮ ᱪᱮᱫᱟᱜ ᱩᱱᱟᱹᱜ ᱫᱚ ᱫᱩᱠ ᱵᱚᱞᱚᱣᱟᱫ ᱢᱮᱭᱟ? ᱤᱧ ᱚᱱᱟ ᱠᱟᱛᱷᱟ ᱜᱮ ᱵᱟᱹᱧ ᱪᱤᱱᱛᱟᱹᱭᱮᱫᱼᱟ᱾ ᱟᱨ ᱫᱚᱢᱮᱧ ᱩᱭᱦᱟᱹᱨᱮ ᱠᱟᱱ ᱫᱚ᱾ ᱚᱦᱚ᱾ ᱵᱟᱲᱟᱭᱟᱢ ᱥᱮ? ᱦᱮᱸ᱾ ᱟᱞᱮ ᱵᱚᱭᱦᱟ ᱠᱚᱫᱚ ᱡᱚᱛᱚ ᱦᱚᱲ ᱠᱚᱫᱚ ᱤᱧ ᱜᱮ ᱫᱚᱢᱮ ᱫᱩᱞᱟᱹᱲᱤᱧ ᱛᱟᱦᱮᱸ, ᱚᱱᱟ ᱠᱷᱟᱹᱛᱤᱨ ᱵᱟᱹᱧ ᱦᱤᱲᱤᱧ ᱫᱟᱲᱮᱭᱟᱭ ᱠᱟᱱᱟ᱾ ᱫᱚᱢᱮ ᱫᱩᱞᱟᱹᱲᱟᱢ ᱛᱟᱦᱮᱱᱟ ᱟᱢ ᱵᱟᱵᱟ ᱵᱟᱝ? ᱚᱱᱠᱟ ᱢᱟ ᱤᱧ ᱦᱚᱸ ᱟᱹᱰᱤ ᱡᱳᱨ ᱜᱤᱧ ᱫᱩᱞᱟᱹᱲᱮᱫ ᱢᱮᱭᱟ᱾ ᱪᱮᱫ? ᱵᱟᱝᱟ, ᱢᱟᱱᱮ ᱟᱢ ᱵᱟᱵᱟ ᱟᱢ ᱡᱟᱦᱟᱸ ᱞᱮᱠᱟ ᱵᱟᱭ ᱫᱩᱞᱟᱹᱲᱮᱫ ᱢᱮ ᱛᱟᱦᱮᱸᱫ, ᱚᱱᱠᱟ ᱜᱮ ᱤᱧ ᱦᱚᱸ ᱜᱚᱲᱚᱢ ᱦᱤᱥᱟᱹᱵ ᱛᱮ ᱫᱚᱢᱮ ᱜᱤᱧ ᱫᱩᱞᱟᱹᱲᱟᱢ ᱠᱟᱱ ᱫᱚ, ᱵᱩᱡᱷᱟᱹᱣᱮᱫ ᱟᱢ ᱥᱮ ᱵᱟᱝ? ᱟᱫᱚ ᱡᱟᱦᱟᱸ ᱛᱤᱥ ᱟᱢ ᱡᱩᱫᱤ ᱫᱚᱛᱚ ᱯᱮᱱᱴ ᱠᱚ ᱛᱟᱢ ᱪᱮᱱ ᱠᱚ, ᱪᱮᱱ ᱫᱚ ᱵᱟᱝ, ᱚᱲᱮᱡ ᱮᱢᱟᱱᱟ, ᱤᱧ ᱱᱟᱜ ᱤᱧ ᱠᱤᱨᱤᱧᱟ, ᱟᱞᱚᱢ ᱨᱟᱜᱟ᱾ ᱤᱧᱤᱧ ᱠᱤᱨᱤᱧᱟ, ᱵᱩᱡᱷᱟᱹᱣ, ᱤᱧ ᱠᱤᱨᱤᱧ ᱟᱢᱟᱹᱧ ᱱᱟ᱾ ᱠᱤᱨᱤᱧ ᱟᱢᱟᱹᱧ, ᱠᱤᱨᱤᱧ ᱟᱢᱟᱹᱧ, ᱦᱳᱭ, ᱤᱧ ᱠᱤᱨᱤᱧ ᱟᱢᱟᱹᱧ, ᱤᱧ ᱢᱮᱱᱟᱹᱧᱟ ᱯᱮᱨᱟ ᱠᱤᱨᱤᱧ ᱟᱢᱟᱹᱧ, ᱦᱳᱭ᱾ ᱩᱢᱡᱷᱟᱹᱣ ᱦᱟᱹᱠᱩ ᱨᱮ ᱨᱚᱴᱮ ᱫᱚ ᱜᱟᱵᱟᱡ᱾ ᱦᱟᱯᱮ, ᱟᱢ ᱫᱚᱞᱟᱝ ᱵᱟᱛᱟᱣ ᱦᱚᱪᱚᱭᱮᱫ ᱢᱮᱭᱟ, ᱵᱟᱹᱧ ᱴᱷᱤᱠᱟᱹᱭᱮᱫ ᱢᱮᱭᱟ ᱵᱟ? ᱩᱢᱡᱷᱟᱹᱣ ᱦᱟᱹᱠᱩ ᱱᱟᱰᱮ ᱥᱟᱵ ᱥᱟᱱᱟᱭᱮᱫ ᱢᱮᱭᱟ, ᱮᱢᱟᱢ ᱠᱟᱱᱟᱞᱟᱝ ᱦᱟᱸᱜ᱾ No, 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 no. ᱪᱮᱫ ᱪᱟᱹᱞᱩ ᱟᱠᱟᱱᱟ? ᱵᱟᱝᱟ, ᱵᱟᱝᱟ, ᱪᱮᱫ ᱪᱟᱹᱞᱩ ᱟᱠᱟᱱᱟ ᱱᱚᱰᱮ? ᱪᱮᱫ ᱪᱟᱹᱞᱩ ᱟᱠᱟᱱᱟ ᱱᱚᱰᱮ? ᱪᱮᱫ ᱪᱟᱹᱞᱩ ᱟᱠᱟᱱᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ? ᱭᱟ, ᱵᱟᱢ ᱴᱷᱤᱠᱟᱹ ᱫᱟᱲᱮᱭᱟᱜ ᱠᱟᱱᱟ? ᱦᱮᱸ᱾ ᱵᱟᱝᱟ, ᱵᱟᱝᱟ, ᱵᱟᱢ ᱴᱷᱤᱠᱟᱹ ᱫᱟᱲᱮᱭᱟᱜ ᱠᱟᱱᱟ᱾ ᱪᱮᱫ ᱢᱟᱥᱮ? ᱭᱟ, ᱱᱩᱭ ᱟᱡ ᱵᱟᱵᱟ, ᱦᱮᱸ᱾ ᱱᱩᱭ ᱜᱚᱲᱚᱢ ᱟᱡ ᱵᱟᱵᱟ 2 ᱪᱟᱸᱫᱚ ᱦᱩᱭᱱᱟ ᱵᱚᱸᱜᱟ ᱛᱟᱞᱟᱭᱮᱱᱟ, ᱢᱮᱱᱫᱚ ᱵᱚᱸᱜᱟ ᱫᱤᱥᱚᱢ ᱟᱠᱟᱱᱟ᱾ ᱤᱧ ᱵᱟᱰᱟᱭ ᱜᱮᱭᱟ᱾ ᱚᱱᱟ ᱠᱟᱛᱷᱟᱢ ᱵᱟᱰᱟᱭ ᱜᱮᱭᱟ? ᱵᱟᱰᱟᱭ ᱜᱮᱭᱟ᱾ ᱢᱮᱱᱠᱷᱟᱱ ᱱᱩᱭ ᱱᱤᱛᱚᱜ ᱥᱩᱞᱩᱡ ᱡᱚᱨᱚ ᱟᱛᱮᱱᱮ ᱨᱟᱜ ᱡᱚᱝᱟᱜ ᱠᱟᱱᱟ᱾ ᱢᱮᱱᱠᱷᱟᱱ ᱟᱡᱨᱮᱱ ᱟᱜᱟᱢ ᱱᱟᱜᱟᱢ ᱪᱟᱜᱟᱢ ᱪᱩᱜᱩᱢ ᱪᱤᱞᱤ ᱦᱚᱸ ᱵᱟᱹᱪᱩᱜ ᱠᱚᱣᱟ᱾ ᱚᱱᱟ ᱠᱷᱟᱹᱛᱤᱨ ᱠᱟᱹᱴᱤᱡ ᱤᱧ ᱫᱩᱞᱟᱹᱲ ᱧᱚᱜ ᱮ ᱠᱟᱱᱟ, ᱢᱟᱱᱮ ᱟᱡ ᱵᱟᱵᱟ ᱡᱟᱦᱟᱸ ᱞᱮᱠᱟᱭ ᱫᱩᱞᱟᱹᱲᱮ ᱛᱟᱦᱮᱸᱱ, ᱦᱮᱸ᱾ ᱚᱱᱠᱟᱧ ᱫᱩᱞᱟᱹᱲ ᱧᱚᱜ ᱮ ᱠᱟᱱ ᱛᱟᱦᱮᱸᱱ᱾ ᱫᱩᱞᱟᱹᱲ ᱠᱟᱛᱮ᱾ ᱭᱟ, ᱤᱱᱟᱹᱜ ᱜᱮ ᱨᱚᱲ ᱢᱮ, ᱦᱮᱸ? ᱤᱱᱟᱹᱜ ᱜᱮ ᱨᱚᱲ ᱢᱮ᱾ ᱭᱟ, ᱪᱤᱠᱟᱹᱭᱮᱱ ᱠᱟᱱᱟ, ᱭᱟ, ᱪᱤᱠᱟᱹᱭᱮᱱ ᱠᱟᱱᱟ? ᱱᱚᱸᱰᱮ ᱫᱩᱲᱩᱵ᱾ ᱱᱚᱸᱰᱮ ᱫᱩᱲᱩᱵ ᱠᱟᱛᱮ, ᱱᱚᱸᱰᱮ ᱫᱩᱲᱩᱵ ᱠᱟᱛᱮ ᱡᱟᱦᱟᱱᱟᱜ ᱞᱟᱹᱭ ᱠᱟᱛᱷᱟ ᱱᱩᱭ ᱞᱟᱹᱭᱟᱭ ᱢᱮ᱾ ᱭᱟ, ᱚᱱᱟ ᱢᱟ ᱴᱷᱤᱠ ᱜᱮᱭᱟ ᱫᱚ᱾ ᱱᱚᱸᱰᱮ ᱫᱩᱲᱩᱵ ᱠᱟᱛᱮ ᱢᱮᱱᱠᱷᱟᱱ ᱟᱢ ᱵᱟᱢ ᱵᱩᱡᱷᱟᱹᱣ ᱫᱟᱲᱮᱭᱟᱜ ᱠᱟᱱᱟ ᱪᱤᱠᱟᱹᱛᱮ? ᱪᱮᱫ ᱵᱟᱹᱧ ᱵᱩᱡᱷᱟᱹᱣ? ᱤᱧ ᱡᱩᱫᱤ ᱱᱩᱱᱟᱹᱜ ᱡᱷᱟᱹᱞ ᱨᱤᱧ ᱛᱟᱦᱮᱱᱟ, ᱦᱮᱸ᱾ ᱟᱡ ᱡᱚᱠᱷᱚᱱ ᱥᱩᱞᱩᱡ ᱡᱚᱨᱚ ᱥᱟᱞᱟᱜ ᱛᱮ ᱢᱮᱫ ᱫᱟᱜ ᱮ ᱡᱚᱨᱚᱭᱟ, ᱦᱮᱸ᱾ ᱩᱱ ᱡᱚᱠᱷᱟᱜ ᱫᱚ ᱪᱮᱫ ᱱᱚᱸᱰᱮ ᱫᱚ ᱤᱧ ᱫᱚ ᱪᱤᱠᱟᱹᱛᱤᱧ ᱜᱩᱸᱜᱩᱫᱮᱭᱟ? ᱵᱟᱝᱟ, ᱵᱟᱝᱟ, ᱤᱧᱟᱜ ᱱᱚᱣᱟ ᱠᱚᱲᱟᱢ ᱨᱮ ᱪᱤᱠᱟᱹᱛᱤᱧ ᱜᱩᱸᱜᱩᱫᱮᱭᱟ, ᱢᱟᱥᱮ ᱟᱢ ᱜᱮ ᱞᱟᱹᱭ ᱢᱮ᱾ ᱭᱟ, ᱱᱚᱸᱰᱮ ᱫᱚ ᱪᱮᱫ ᱤᱧ ᱜᱚᱦᱟᱲ ᱟᱹᱜᱩ ᱠᱟᱛᱮ ᱜᱤᱛᱤᱡ ᱟᱛᱮᱧ ᱜᱩᱸᱜᱩᱫᱮᱭᱟ? ᱦᱮᱸ? ᱭᱟ, ᱟᱸᱡᱚᱢ ᱢᱮ, ᱱᱩᱭ ᱢᱤᱫᱴᱮᱡ ᱡᱩᱣᱟᱹᱱ ᱠᱩᱲᱤ, ᱦᱮᱸ? ᱡᱩᱣᱟᱹᱱ ᱠᱩᱲᱤ ᱠᱟᱱᱟᱭ, ᱟᱞᱮ ᱴᱚᱞᱟ ᱨᱤᱱᱤᱡ ᱠᱩᱲᱤ ᱠᱟᱱᱟᱭ, ᱦᱮᱸ? ᱦᱮᱸ᱾ ᱟᱢ ᱫᱚ ᱦᱟᱱᱟ ᱴᱚᱞᱟ ᱠᱚᱲᱟ ᱠᱟᱱᱟᱢ, ᱦᱮᱸ? ᱦᱮᱸ᱾ ᱟᱢ ᱫᱚ ᱥᱟᱹᱜᱟᱹᱭ ᱛᱮ ᱜᱚᱲᱚᱢᱮᱢ ᱦᱩᱭᱩᱜᱼᱟ, ᱦᱮᱸ? ᱭᱟ, ᱦᱩᱭᱩᱜ ᱟᱹᱧ ᱢᱮᱱ ᱛᱮᱜᱮ ᱛᱚ ᱟᱫᱚ᱾ ᱛᱚᱵᱮ ᱫᱚ ᱢᱮᱱᱠᱷᱟᱱ ᱟᱢ ᱡᱮ ᱱᱚᱜᱼᱚ ᱱᱚᱝᱠᱟ ᱢᱤᱫᱴᱟᱝ ᱮᱢ ᱜᱩᱱᱜᱩᱱ ᱮ ᱠᱟᱱᱟᱢ, ᱦᱟᱹᱲᱩᱵ ᱵᱟᱲᱟᱭ ᱠᱟᱱᱟ, ᱢᱟᱱᱮ ᱵᱩᱡᱷᱟᱹᱣ ᱟᱠᱟᱱᱟᱭ ᱱᱩᱭ, ᱚᱱᱟ ᱚᱠᱛᱚ ᱨᱮ ᱟᱢ ᱥᱩᱡᱳᱜᱽ ᱯᱟᱞᱮᱢ ᱩᱴᱷᱟᱹᱭ᱾ ᱭᱟ, ᱥᱩᱡᱳᱜᱽ ᱯᱷᱩᱡᱳᱜᱽ ᱠᱚᱫᱚ ᱪᱮᱫ ᱦᱚᱸ ᱵᱟᱝᱟ᱾ ᱦᱮᱸ? ᱵᱩᱡᱷᱟᱹᱣᱮᱫᱼᱟᱢ? ᱥᱩᱡᱳᱜᱽ ᱠᱟᱛᱷᱟ ᱫᱚ ᱵᱟᱝᱟ᱾ ᱤᱧ ᱫᱚ ᱟᱡ ᱵᱟᱵᱟ ᱡᱟᱦᱟᱸ ᱛᱤᱱᱟᱹᱜ ᱩᱭᱦᱟᱹᱨᱮ ᱠᱟᱱᱟ, ᱚᱱᱟ ᱟᱞᱚᱭ ᱩᱭᱦᱟᱹᱨᱮ ᱢᱟ ᱢᱮᱱᱛᱮ ᱤᱧ ᱱᱟᱥᱮᱱᱟᱜ ᱜᱚᱲᱚᱢ ᱫᱩᱞᱟᱹᱲᱤᱧ ᱮᱢᱟᱭ ᱠᱟᱱᱟ᱾ ᱜᱚᱲᱚᱢ ᱫᱩᱞᱟᱹᱲ? ᱟᱫᱚ ᱵᱟᱠᱷᱟᱱ? ᱜᱚᱲᱚᱢ ᱫᱩᱞᱟᱹᱲᱮᱢ ᱥᱚᱲᱚᱢ ᱦᱚᱪᱚᱭ? ᱭᱟ ᱵᱟᱝᱟ, ᱥᱚᱲᱚᱢ ᱟᱛᱮᱱ ᱠᱚᱫᱚ ᱵᱟᱝᱟ᱾ ᱦᱮᱸ? ᱟᱢ ᱦᱟᱸᱰᱮᱧ ᱫᱩᱲᱩᱵ ᱞᱮᱫ ᱢᱮᱭᱟ᱾ ᱪᱮᱫ ᱮᱢ ᱵᱷᱟᱹᱵᱤ ᱠᱮᱜᱼᱟ? ᱪᱮᱫ ᱮᱢ ᱵᱷᱟᱹᱵᱤ ᱠᱮᱜᱼᱟ? ᱦᱮᱸ? ᱱᱚᱰᱮ ᱤᱧ ᱢᱟ ᱚᱱᱛᱮ ᱨᱮ ᱫᱩᱲᱩᱵ ᱤᱧ ᱢᱮᱛᱟᱜ ᱢᱮᱭᱟ, ᱟᱢ ᱟᱨᱦᱚᱸ ᱱᱚᱰᱮ ᱪᱤᱠᱟᱹᱛᱮᱢ ᱥᱚᱜᱮ ᱦᱮᱡ ᱟᱠᱟᱱᱟ? ᱦᱮᱸ? ᱵᱩᱡᱷᱟᱹᱣ ᱠᱮᱜᱼᱟᱢ? ᱟᱸᱡᱚᱢ ᱢᱮ ᱵᱤᱴᱤ, ᱦᱮᱸ? ᱟᱢ ᱟᱸᱡᱚᱢ ᱢᱮ, ᱟᱢ ᱵᱟᱢ ᱴᱷᱤᱠᱟᱹ ᱫᱟᱲᱮᱭᱟᱜ ᱠᱟᱱᱟ᱾ ᱟᱢ ᱫᱚ ᱢᱤᱫᱴᱟᱝ ᱡᱩᱣᱟᱹᱱ ᱠᱩᱲᱤ ᱜᱤᱫᱽᱨᱟᱹ ᱠᱟᱱᱟᱢ, ᱦᱮᱸ? ᱟᱢ ᱧᱮᱞ ᱛᱮᱫᱚ ᱡᱟᱦᱟᱸᱭ ᱠᱚᱲᱟ ᱦᱚᱸᱭ ᱞᱚᱵᱷᱟᱜᱼᱟᱭ, ᱦᱮᱸ? ᱵᱩᱡᱷᱟᱹᱣ ᱫᱟᱲᱮᱭᱟᱜ ᱠᱟᱱᱟᱢ, ᱦᱮᱸ? ᱦᱳᱭ᱾ ᱱᱩᱠᱩ ᱯᱷᱟᱞᱛᱩ ᱠᱚᱲᱟ, ᱱᱩᱠᱩ ᱞᱚᱯᱷᱚᱝᱜᱟ ᱠᱚᱲᱟ ᱠᱚᱫᱚ ᱟᱢ ᱧᱮᱞᱛᱮ ᱟᱢᱟᱜ ᱫᱩᱞᱟᱹᱲ ᱧᱟᱢ ᱵᱟᱠᱷᱨᱟ ᱠᱚ ᱠᱩᱫᱟᱹᱣ ᱵᱟᱲᱟᱭᱮᱫ ᱢᱮᱭᱟ, ᱵᱩᱡᱷᱟᱹᱣ ᱠᱮᱜᱼᱟᱢ? ᱟᱢ ᱡᱮ ᱚᱸᱰᱮ ᱦᱟᱹᱢᱵᱩᱫ ᱵᱟᱲᱟᱭᱮᱫ ᱢᱮᱭᱟᱭ, ᱯᱩᱨᱟᱹ ᱫᱩᱞᱟᱹᱲ ᱠᱟᱛᱷᱟᱭ ᱢᱮᱛᱟᱢ ᱠᱟᱱᱟ, ᱪᱮᱫ ᱠᱚᱭ ᱢᱮᱛᱟᱢ ᱠᱟᱱᱟ? ᱢᱮᱛᱟᱹᱧ ᱠᱟᱱᱟ, "ᱟᱢ ᱵᱟᱵᱟ ᱞᱮᱠᱟ ᱜᱮ ᱤᱧ ᱦᱚᱧ ᱫᱩᱞᱟᱹᱲ ᱢᱮᱭᱟ᱾ ᱚᱦᱚ᱾ ᱫᱚᱛᱚ ᱯᱮᱱᱴ ᱠᱚᱧ ᱠᱤᱨᱤᱧ ᱟᱢᱟ᱾" ᱟᱪᱪᱷᱟ, ᱟᱪᱪᱷᱟ, ᱫᱚᱛᱚ ᱯᱮᱱᱴ ᱠᱤᱨᱤᱧ ᱠᱟᱛᱷᱟᱭ ᱞᱟᱹᱭᱮᱜᱼᱟ᱾ ᱚᱱᱟ ᱞᱟᱹᱭ ᱞᱟᱹᱭ ᱛᱮ ᱱᱟᱛᱮ ᱫᱚᱭ ᱦᱟᱹᱲᱩᱵ ᱤᱫᱤᱭᱮᱫ ᱢᱮᱭᱟ᱾ ᱴᱷᱤᱠᱟᱹ ᱞᱮᱫᱮᱭᱟᱢ, ᱱᱩᱭᱮ ᱢᱮᱞᱚᱴ ᱵᱟᱲᱟᱭᱮᱫ ᱛᱟᱦᱮᱸᱜ ᱟᱭ᱾ ᱟᱢ ᱡᱚᱠᱷᱚᱱᱮ ᱦᱟᱹᱲᱩᱵᱮᱫ ᱢᱮ, ᱱᱚᱝᱠᱟᱭ ᱢᱮᱞᱚᱴ ᱵᱟᱲᱟᱭᱮᱫᱼᱟ᱾ ᱵᱟᱝᱟ ᱛᱚ᱾ ᱤᱧ ᱫᱚᱧ ᱧᱮᱞ ᱴᱷᱤᱠᱟᱹ ᱠᱟᱫᱮᱭᱟ ᱥᱟᱺᱜᱤᱧ ᱠᱷᱚᱱ ᱜᱮ᱾ ᱱᱩᱭᱟᱜ ᱱᱚᱡᱚᱨ ᱫᱚ ᱠᱷᱟᱨᱟᱯ ᱜᱮᱭᱟ᱾ ᱱᱩᱭ ᱫᱚ ᱠᱷᱟᱨᱟᱯ ᱜᱮᱭᱟ᱾ ᱱᱩᱭ ᱫᱚ ᱩᱢᱡᱷᱟᱹᱣ ᱦᱟᱹᱠᱩ ᱨᱮ ᱨᱚᱴᱮ ᱫᱚ ᱜᱟᱵᱟᱡ ᱠᱟᱱᱟᱭ᱾ ᱚᱠᱟ ᱞᱮᱠᱟᱢ ᱢᱚᱱᱮ ᱠᱟᱱᱟ? ᱥᱟᱹᱨᱤ? ᱛᱚᱵᱮ ᱱᱩᱭ ᱫᱚ ᱮᱱᱠᱷᱟᱱ ᱢᱟ ᱤᱧ ᱢᱟ ᱦᱟᱹᱲᱩᱵ ᱤᱧ ᱠᱤᱫᱤᱧᱟ, ᱛᱚᱵᱮ, ᱦᱟᱹᱲᱩᱵ ᱠᱤᱫᱤᱧᱟ᱾ ᱛᱚᱵᱮ ᱟᱢᱟᱜ ᱤᱡᱽᱡᱚᱛ ᱤᱫᱤ ᱥᱟᱱᱟᱭᱮ ᱠᱟᱱᱟ᱾ ᱢᱟ ᱥᱟᱵ ᱢᱮ, ᱢᱟ ᱥᱟᱵ ᱢᱮ, ᱢᱟ ᱥᱟᱵ ᱢᱮ, ᱥᱟᱦᱮᱫ ᱢᱮ, ᱢᱚᱴᱟ ᱢᱚᱴᱟ ᱥᱟᱦᱮᱫ ᱢᱮ᱾ ᱥᱟᱦᱮᱫ ᱟᱹᱧ? ᱨᱟᱹᱜᱤ ᱛᱮ᱾ ᱠᱷᱩᱭ, ᱠᱷᱩᱭ ᱜᱮ ᱵᱟᱝ᱾ ᱵᱟᱹᱧ ᱥᱟᱦᱮᱫ ᱫᱟᱲᱮᱭᱟᱜ ᱠᱟᱱᱟ, ᱟᱨ ᱚᱠᱟ ᱠᱚ ᱥᱮᱱ ᱪᱚ ᱦᱟᱣᱟ ᱠᱚ ᱩᱰᱩᱠᱚᱜ ᱠᱟᱱᱟ, ᱰᱷᱮᱨᱤᱧ ᱥᱟᱦᱮᱫ ᱠᱟᱱᱟ᱾ ᱡᱳᱨᱮᱢ ᱥᱟᱦᱮᱫᱮᱫ ᱠᱷᱟᱱ ᱦᱟᱣᱟ ᱩᱰᱩᱠᱚᱜ ᱠᱟᱱᱟ ᱵᱟ? ᱦᱳᱭ᱾ ᱮᱴᱟᱜ ᱥᱮᱱ ᱠᱷᱚᱱ᱾ ᱦᱳᱭ᱾ ᱟᱨ ᱴᱷᱤᱠ ᱜᱮᱭᱟ, ᱵᱟᱨ ᱫᱷᱟᱣ ᱜᱟᱱ ᱥᱟᱦᱮᱫ ᱠᱟᱛᱮ ᱚᱱᱟ ᱦᱟᱯᱟ ᱥᱟᱵ ᱢᱮ ᱟᱨ ᱮᱢᱟᱭ, ᱮᱢᱟᱭ ᱢᱮ, ᱟᱞᱚᱢ ᱵᱤᱞᱚᱢᱟ᱾ No, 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 no.